ᱦᱮᱸ, ᱢᱟ ᱥᱟᱱᱟᱢ ᱠᱚ ᱡᱚᱦᱟᱨ᱾ ᱛᱮᱦᱮᱧ ᱫᱚ ᱱᱚᱜᱼᱚᱭ ᱢᱟᱹᱭ ᱵᱤᱡᱚᱞᱤ ᱢᱩᱨᱢᱩ, ᱡᱟᱦᱟᱸᱭ ᱫᱚ ᱴᱷᱤᱞᱤ ᱫᱤᱯᱤᱞ ᱠᱟᱛᱮ ᱮᱱᱮᱡᱟᱭ ᱟᱨ ᱫᱮᱥ ᱫᱤᱥᱚᱢ ᱫᱟᱬᱟᱱ ᱠᱟᱱ ᱛᱟᱵᱚᱱᱟ᱾ ᱟᱫᱚ ᱱᱩᱭ ᱴᱷᱮᱱ ᱥᱮᱴᱮᱨ ᱦᱩᱭ ᱠᱟᱱᱟ᱾ ᱢᱟ ᱢᱟᱹᱭ ᱡᱚᱦᱟᱨ᱾ ᱡᱚᱦᱟᱨ ᱜᱮ ᱫᱟ᱾ ᱦᱮᱸ, ᱟᱫᱚ ᱛᱮᱦᱮᱧ ᱱᱚᱜᱼᱚᱭ ᱡᱮ ᱟᱢ ᱫᱤᱥᱚᱢ ᱫᱤᱥᱚᱢ ᱫᱟᱬᱟᱱ ᱠᱟᱱᱟ ᱟᱨ ᱯᱨᱳᱜᱨᱟᱢᱮᱫ ᱛᱟᱵᱚᱱᱟᱢ, ᱟᱫᱚ ᱱᱤᱛ ᱫᱷᱟᱹᱨᱤᱡ ᱛᱮ ᱟᱢ ᱚᱠᱟ ᱚᱠᱟ ᱡᱟᱭᱜᱟ ᱠᱚᱨᱮᱢ ᱪᱟᱞᱟᱣ ᱠᱟᱱᱟ? ᱢᱟᱱᱮ ᱡᱟᱭᱜᱟ ᱨᱮᱱᱟᱜ ᱧᱩᱛᱩᱢ ᱞᱟᱹᱭ ᱢᱮ, ᱚᱠᱟ ᱫᱤᱥᱚᱢ, ᱚᱠᱟ ᱡᱮᱞᱟ, ᱚᱠᱟ ᱨᱟᱡᱽᱡᱚ, ᱚᱠᱟ ᱠᱚᱨᱮᱢ ᱪᱟᱞᱟᱣ ᱠᱟᱱᱟ, ᱚᱱᱟ ᱢᱟᱥᱮ ᱯᱳᱭᱞᱳ ᱞᱟᱹᱭ ᱢᱮ᱾ ᱯᱨᱚᱛᱷᱚᱢᱚᱛᱚ ᱫᱚ ᱥᱴᱟᱨᱴᱤᱝ ᱫᱚ ᱟᱵᱚᱱᱟᱜ ᱯᱚᱥᱪᱤᱢ ᱵᱟᱝᱞᱟ, ᱱᱚᱰᱮ ᱯᱚᱥᱪᱤᱢ ᱢᱮᱫᱽᱱᱤᱯᱩᱨ ᱠᱷᱚᱱᱟᱜ ᱜᱮ, ᱡᱚᱠᱷᱚᱱ ᱥᱯᱳᱨᱴᱥ ᱞᱟᱭᱤᱱ ᱨᱤᱧ ᱛᱟᱦᱮᱸ ᱠᱟᱱᱟ, ᱛᱚᱠᱷᱚᱱ ᱠᱷᱚᱱᱟᱜ ᱜᱮ ᱮᱛᱚᱦᱚᱵ ᱮᱱᱟ᱾ ᱛᱟᱨᱯᱚᱨᱮ ᱵᱤᱵᱷᱤᱱᱱᱚ ᱡᱮᱞᱟᱧ ᱠᱚᱵᱷᱟᱨ ᱠᱟᱫᱟ, ᱱᱮᱥᱱᱟᱞ ᱤᱭᱟᱹ ᱠᱚᱧ ᱠᱚᱨᱟᱣ ᱠᱟᱜᱼᱟ᱾ ᱯᱩᱨᱵᱚ ᱢᱮᱫᱽᱱᱤᱯᱩᱨ, ᱯᱚᱥᱪᱤᱢ ᱢᱮᱫᱽᱱᱤᱯᱩᱨ, ᱛᱟᱨᱯᱚᱨᱮ ᱦᱩᱜᱽᱞᱤ, ᱵᱚᱨᱫᱷᱚᱢᱟᱱ, ᱚᱱᱠᱟ ᱤᱧ ᱠᱚᱨᱟᱣ ᱠᱟᱜᱼᱟ᱾ ᱡᱚᱠᱷᱚᱱ ᱛᱟᱨᱯᱚᱨᱮ 2014 ᱨᱮ ᱱᱮᱥᱱᱟᱞ ᱤᱧ ᱠᱚᱨᱟᱣ ᱠᱮᱜᱼᱟ, ᱚᱱᱟ ᱫᱚ ᱚᱱᱫᱷᱨᱚ ᱯᱨᱚᱫᱮᱥ ᱠᱷᱚᱱ᱾ ᱚᱱᱫᱷᱨᱚ ᱯᱨᱚᱫᱮᱥ, ᱟᱪᱪᱷᱟ᱾ ᱦᱮᱸ, ᱚᱱᱟᱜᱮ ᱯᱨᱚᱛᱷᱚᱢ ᱫᱚ᱾ ᱟᱪᱪᱷᱟ, ᱩᱲᱤᱥᱥᱟᱢ ᱪᱟᱞᱟᱣ ᱟᱠᱟᱱ ᱜᱮᱭᱟ? ᱦᱮᱸ, ᱩᱲᱤᱥᱥᱟ, ᱡᱷᱟᱲᱠᱷᱚᱸᱰ, ᱟᱵᱚ ᱵᱤᱦᱟᱨ ᱫᱚ ᱟᱹᱣᱨᱤᱧ ᱪᱟᱞᱟᱜᱼᱟ᱾ ᱵᱤᱦᱟᱨ ᱫᱚ ᱵᱟᱝ, ᱡᱷᱟᱲᱠᱷᱚᱸᱰ, ᱩᱲᱤᱥᱥᱟ ᱟᱨ ᱢᱚᱫᱽᱫᱷᱚ ᱯᱨᱚᱫᱮᱥ᱾ ᱦᱮᱸ, ᱢᱚᱫᱽᱫᱷᱚ ᱯᱨᱚᱫᱮᱥ᱾ ᱚᱱᱫᱷᱨᱚ ᱯᱨᱚᱫᱮᱥ ᱥᱮ ᱢᱚᱫᱽᱫᱷᱚ ᱯᱨᱚᱫᱮᱥ? ᱚᱱᱫᱷᱨᱚ ᱯᱨᱚᱫᱮᱥ᱾ ᱚᱱᱫᱷᱨᱚ ᱯᱨᱚᱫᱮᱥ, ᱦᱮᱸ᱾ ᱚᱱᱫᱷᱨᱚ ᱯᱨᱚᱫᱮᱥ᱾ ᱟᱨ ᱦᱩᱭᱩᱜ ᱠᱟᱱᱟ, 2019 ᱨᱮ ᱤᱧ ᱱᱮᱥᱱᱟᱞ ᱤᱧ ᱠᱚᱨᱟᱣ ᱠᱟᱜᱼᱟ ᱚᱱᱟ ᱵᱟᱝᱞᱟᱫᱮᱥ ᱠᱷᱚᱱᱟᱜ, 2019, 20, 21, ᱯᱮ ᱥᱮᱨᱢᱟᱧ ᱪᱟᱞᱟᱣᱟ᱾ ᱵᱟᱝᱞᱟᱫᱮᱥ ᱯᱮ ᱫᱷᱟᱣ ᱪᱟᱞᱟᱣᱟ? ᱦᱮᱸ, ᱯᱮ ᱫᱷᱟᱣ ᱤᱧ ᱪᱟᱞᱟᱣᱟ᱾ ᱛᱟᱦᱞᱮ ᱱᱚᱣᱟ ᱵᱷᱟᱨᱚᱛ ᱵᱟᱭᱨᱮ ᱦᱚᱸ, ᱵᱟᱝᱞᱟᱫᱮᱥ ᱨᱮᱦᱚᱸ ᱢᱟᱹᱭ ᱫᱚᱭ ᱯᱨᱳᱜᱨᱟᱢ ᱟᱠᱟᱫᱟ᱾ ᱟᱫᱚ ᱱᱚᱜᱼᱚᱭ ᱡᱮ ᱱᱩᱱᱟᱹᱜ ᱡᱟᱭᱜᱟᱢ ᱫᱟᱬᱟ ᱟᱠᱟᱫᱟ, ᱟᱫᱚ ᱛᱟᱦᱞᱮ ᱫᱤᱥᱚᱢ ᱦᱚᱲ ᱠᱚ ᱠᱷᱚᱡ ᱟᱠᱟᱫᱟ, ᱛᱚᱵᱮ ᱛᱚᱢ ᱪᱟᱞᱟᱣ ᱟᱠᱟᱱᱟ ᱥᱮ? ᱮᱠᱫᱚᱢ᱾ ᱫᱤᱥᱚᱢ ᱦᱚᱲᱟᱜ ᱦᱟᱛ ᱛᱟᱞᱤᱢ ᱧᱟᱢ ᱟᱠᱟᱫᱟ, ᱥᱟᱨᱦᱟᱣᱮᱢ ᱧᱟᱢ ᱟᱠᱟᱫᱟ᱾ ᱟᱫᱚ ᱢᱚᱪᱟ ᱠᱟᱛᱷᱟ ᱨᱮᱱᱟᱜ ᱥᱟᱨᱦᱟᱣ ᱢᱟ ᱦᱟᱸᱜ ᱵᱟᱢ ᱩᱫᱩᱜ ᱠᱮᱭᱟ, ᱟᱞᱮ ᱫᱚᱞᱮ ᱧᱮᱞ ᱟᱠᱟᱫᱟ᱾ ᱠᱤᱱᱛᱩ ᱡᱟᱦᱟᱸ ᱟᱢ ᱥᱟᱨᱴᱤᱯᱷᱤᱠᱮᱴ ᱛᱮ ᱥᱮ ᱢᱮᱰᱮᱞ ᱛᱮ ᱚᱠᱟ ᱠᱚ ᱡᱟᱭᱜᱟ ᱨᱮ ᱪᱮᱫ ᱪᱮᱫ ᱥᱤᱨᱯᱟᱹ ᱠᱚ ᱮᱢᱟ, ᱛᱤᱱᱟᱹᱜ ᱜᱟᱱᱮᱢ ᱩᱭᱦᱟᱹᱨ ᱫᱟ ᱟᱨᱠᱤ? ᱡᱚᱛᱚ ᱫᱚ ᱦᱚᱭᱛᱳ ᱵᱟᱢ ᱫᱤᱥᱟᱹᱭᱟ ᱱᱟᱦᱟᱜ, ᱛᱚ ᱮᱱᱛᱮ ᱨᱮᱦᱚᱸ ᱱᱚᱜᱼᱚ ᱱᱚᱰᱮ ᱱᱚᱣᱟ ᱠᱚ ᱡᱮᱢᱚᱱ ᱧᱮᱞ ᱧᱟᱢᱚᱜ ᱠᱟᱱᱟ, ᱚᱠᱟ ᱠᱚ ᱢᱟᱱᱮ ᱢᱟᱨᱟᱝ ᱢᱟᱨᱟᱝ ᱚᱠᱟ ᱠᱚᱢ ᱫᱤᱥᱟᱹᱭᱟ? ᱫᱩᱠ ᱨᱮᱱᱟᱜ ᱠᱟᱛᱷᱟ ᱠᱟᱱᱟ, ᱤᱧᱟᱹᱜ ᱡᱚᱠᱷᱚᱱ ᱥᱯᱳᱨᱴᱥ ᱞᱟᱭᱤᱱ ᱨᱤᱧ ᱛᱟᱦᱮᱸ ᱠᱟᱱᱟ, ᱛᱚᱠᱷᱚᱱ ᱯᱨᱟᱭ 50-60 ᱜᱟᱱ ᱡᱟᱦᱟᱸ ᱥᱟᱨᱴᱤᱯᱷᱤᱠᱮᱴ ᱠᱟᱱ ᱛᱤᱧᱟ, ᱱᱤᱛᱚᱜ ᱱᱤᱭᱟᱹ ᱢᱩᱦᱩᱨᱛᱚ ᱨᱮ ᱵᱟᱹᱧ ᱩᱫᱩᱜ ᱫᱟᱲᱮᱭᱟᱜ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱ ᱛᱤᱧᱟ᱾ ᱛᱚᱠᱷᱚᱱ ᱫᱚ ᱦᱩᱰᱤᱧ ᱦᱩᱰᱤᱧ ᱚᱲᱟᱜ ᱛᱟᱦᱮᱸ ᱠᱟᱱᱟ, ᱛᱟᱨᱯᱚᱨᱮ ᱛᱚᱠᱷᱚᱱ ᱵᱩᱥᱩᱵ ᱚᱲᱟᱜ ᱛᱟᱦᱮᱸ ᱠᱟᱱᱟ᱾ ᱛᱚᱠᱷᱚᱱ ᱚᱱᱟ ᱥᱟᱨᱴᱤᱯᱷᱤᱠᱮᱴ ᱠᱚ ᱚᱱᱟ ᱵᱟᱠᱥᱟ ᱨᱤᱧ ᱫᱚᱦᱚ ᱞᱟᱜᱼᱟ᱾ ᱟᱫᱚ ᱚᱱᱟ ᱵᱟᱠᱥᱟ ᱨᱮ ᱫᱟᱜ ᱵᱚᱞᱚ ᱠᱟᱛᱮ ᱡᱷᱚᱛᱚ ᱥᱟᱥᱟᱝ ᱮᱱ ᱛᱤᱧᱟ, ᱚᱱᱟ ᱫᱚ ᱡᱷᱚᱛᱚ ᱱᱚᱥᱴᱚᱭᱮᱱᱟ᱾ ᱟᱪᱪᱷᱟ, ᱟᱪᱪᱷᱟ᱾ ᱛᱟᱨᱯᱚᱨᱮ ᱚᱱᱟ ᱡᱟᱦᱟᱸ ᱦᱟᱱᱮ ᱟᱭᱞᱟ ᱦᱩᱭᱱᱟ᱾ ᱛᱟᱨᱯᱚᱨᱮ ᱚᱱᱟ ᱯᱚᱨᱮ ᱨᱮᱱᱟᱜ ᱡᱟᱦᱟᱸ ᱠᱚᱧ ᱧᱟᱢ ᱠᱟᱫᱟ, ᱚᱱᱟ ᱠᱚᱫᱚᱧ ᱥᱚᱝᱜᱨᱚᱦᱚ ᱫᱚᱦᱚ ᱠᱟᱫᱟ᱾ ᱱᱤᱛᱚᱜ ᱫᱚ ᱱᱚᱰᱮ ᱦᱚᱸ ᱢᱮᱱᱟᱜᱼᱟ ᱟᱹᱰᱤ ᱰᱷᱮᱨ ᱜᱮ᱾ ᱦᱮᱸ, ᱦᱮᱸ᱾ ᱟᱨ ᱱᱤᱛᱚᱜ ᱫᱚ ᱡᱩᱫᱤ ᱯᱮ ᱢᱮᱱᱠᱷᱟᱱ ᱫᱚ ᱡᱷᱚᱛᱚ ᱠᱷᱚᱱᱟᱜ ᱥᱚᱨᱮᱥ ᱡᱟᱦᱟᱸ ᱥᱤᱞᱯᱚ ᱠᱟᱱ ᱛᱤᱧᱟᱹ, ᱛᱮᱦᱮᱧ ᱫᱚ ᱨᱟᱡᱽᱡᱚᱯᱟᱞ ᱡᱟᱦᱟᱸ ᱥᱤ ᱵᱷᱤ ᱟᱱᱚᱱᱫ ᱵᱳᱥ ᱴᱷᱮᱱ ᱠᱷᱚᱱᱟᱜ ᱡᱟᱦᱟᱸᱧ ᱧᱟᱢ ᱠᱟᱫᱟ, ᱚᱱᱟ ᱨᱩᱯᱟᱹ ᱨᱮᱱᱟᱜ ᱥᱤᱞᱯᱚ, ᱦᱳᱭ, ᱱᱚᱣᱟᱴᱟᱜ ᱤᱧ ᱧᱟᱢ ᱠᱟᱫᱟ᱾ ᱱᱚᱣᱟᱴᱟᱜ ᱜᱮ ᱞᱟᱭᱤᱯᱷ ᱨᱮ ᱢᱟᱱᱮ ᱵᱚᱲᱚ ᱮᱪᱤᱵᱷᱢᱮᱱᱴ᱾ ᱟᱪᱪᱷᱟ, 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 ᱦᱮᱸ᱾ ᱟᱪᱪᱷᱟ᱾ ᱡᱮᱦᱮᱛᱩ ᱩᱱ ᱢᱟᱨᱟᱝ ᱜᱚᱵᱷᱚᱨᱱᱢᱮᱱᱴ ᱥᱮᱫ ᱴᱷᱮᱱ ᱠᱷᱚᱱᱟᱜ ᱧᱟᱢ, ᱢᱟᱱᱮ ᱤᱧ ᱯᱚᱠᱠᱷᱮ ᱫᱚ, ᱠᱤ ᱡᱟᱹᱱᱤ ᱵᱟᱹᱧ ᱵᱟᱰᱟᱭᱟ ᱟᱵᱚ ᱥᱟᱱᱛᱟᱲ ᱠᱚ ᱛᱤᱱᱟᱹᱜ ᱠᱚ ᱧᱟᱢ ᱠᱟᱫ ᱛᱟᱵᱚᱱᱟ, ᱵᱟᱰᱟᱭ ᱵᱟᱹᱱᱩᱜ ᱛᱤᱧᱟ᱾ ᱥᱳᱥᱟᱞ ᱢᱤᱰᱤᱭᱟ ᱨᱤᱧ ᱧᱮᱞᱟ, ᱥᱟᱹᱨᱤ ᱠᱟᱛᱷᱟ ᱠᱟᱱ ᱜᱮᱭᱟ᱾ ᱞᱩᱛᱩᱨ ᱢᱮᱱᱟᱜ ᱛᱤᱧᱟ, ᱨᱚᱲ ᱫᱟᱲᱮᱭᱟᱜ ᱟᱹᱧ, ᱛᱤ ᱡᱟᱸᱜᱟ ᱢᱮᱱᱟᱜ ᱛᱤᱧᱟ, ᱴᱷᱤᱠ ᱜᱮᱭᱟ, ᱠᱤᱱᱛᱩ ᱢᱮᱫ ᱛᱟᱦᱮᱸ ᱛᱮ ᱢᱮᱫ ᱫᱚ ᱠᱟᱬᱟ ᱜᱮᱛᱤᱧᱟ᱾ ᱛᱚ ᱚᱱᱟᱴᱟᱜ ᱟᱹᱰᱤ ᱢᱟᱨᱟᱝ ᱤᱧᱟᱹᱜ ᱫᱚ ᱟᱱᱟᱴ ᱠᱟᱱ ᱛᱤᱧᱟ᱾ ᱟᱫᱚᱧ ᱪᱤᱠᱟᱹᱭᱟ? ᱤᱧ ᱛᱚ ᱱᱤᱛᱚᱜ ᱫᱚ ᱠᱚᱨᱟᱨ ᱠᱤᱪᱷᱩ ᱵᱟᱹᱱᱩᱜᱼᱟ᱾ ᱚᱱᱟ ᱫᱚ ᱡᱩᱫᱤ ᱢᱮᱫ ᱢᱟᱨᱥᱟᱞ ᱛᱮᱭᱟᱨ ᱨᱮᱱᱟᱜ ᱛᱟᱦᱮᱸ ᱠᱚᱜᱼᱟ, ᱛᱟᱦᱚᱞᱮ ᱫᱚ ᱵᱟᱵᱟ, ᱢᱟᱱᱮ ᱭᱩ ᱵᱟᱵᱟ ᱛᱟᱹᱠᱤᱱ ᱜᱮᱠᱤᱱ ᱛᱮᱭᱟᱨ ᱠᱮᱭᱟ᱾ ᱡᱟᱭᱦᱳᱠ, ᱩᱱᱠᱤᱱ ᱚᱱᱟ ᱢᱮᱫ ᱵᱟᱹᱠᱤᱱ ᱛᱮᱭᱟᱨ ᱠᱟᱣᱫᱤᱧ ᱠᱷᱟᱱ ᱫᱤᱞ ᱫᱟᱲᱮ ᱠᱤᱱ ᱮᱢ ᱠᱟᱣᱫᱤᱧᱟ, ᱫᱟᱲᱮ ᱠᱤᱱ ᱮᱢ ᱠᱟᱣᱫᱤᱧᱟ᱾ ᱚᱱᱟ ᱥᱟᱶ ᱥᱟᱶᱛᱮ ᱱᱩᱱᱟᱹᱜ ᱫᱤᱥᱚᱢ ᱦᱚᱲᱟᱜ ᱢᱤᱫᱴᱟᱝ ᱛᱷᱩᱢ ᱫᱟᱲᱮ ᱛᱮᱜᱮ ᱛᱮᱦᱮᱧ ᱱᱚᱣᱟ ᱫᱮᱥ ᱥᱟᱨᱦᱟᱣ, ᱫᱤᱥᱚᱢ ᱦᱚᱲᱟᱜ ᱥᱟᱨᱦᱟᱣ, ᱠᱩᱥᱤ, ᱨᱟᱹᱥᱠᱟᱹ, ᱦᱮᱸ᱾ ᱱᱤᱦᱟᱹᱛ ᱜᱮ᱾ ᱟᱪᱪᱷᱟ, ᱱᱚᱣᱟ ᱢᱤᱫᱴᱟᱝ ᱞᱮᱠᱟ, ᱟᱨ ᱪᱮᱫ ᱠᱚ ᱚᱱᱠᱟᱱ ᱥᱮᱬᱟ ᱥᱮᱬᱟ ᱧᱟᱢ, ᱱᱚᱣᱟ ᱫᱤᱫᱤ ᱱᱟᱢᱵᱟᱨ 1 ᱧᱮᱞᱚᱜ ᱠᱟᱱᱟ᱾ ᱱᱚᱣᱟ ᱫᱚ ᱫᱤᱫᱤ ᱱᱟᱢᱵᱟᱨ 1 ᱠᱟᱱ ᱛᱤᱧᱟ, ᱱᱚᱣᱟ ᱫᱚ ᱥᱟᱱ ᱵᱟᱝᱞᱟ ᱠᱟᱱ ᱛᱤᱧᱟ᱾ ᱟᱨ ᱯᱞᱟᱥ ᱫᱚ ᱵᱟᱵᱚᱱ ᱟᱹᱜᱩ ᱠᱟᱫᱟ, ᱟᱨ ᱯᱞᱟᱥ ᱢᱮᱱᱟᱜ ᱛᱤᱧᱟ᱾ ᱛᱟᱨᱯᱚᱨᱮ ᱟᱠᱟᱥ 8 ᱢᱮᱱᱟᱜᱼᱟ᱾ ᱟᱠᱟᱥ 8 ᱨᱮᱱᱟᱜ ᱥᱟᱨᱴᱤᱯᱷᱤᱠᱮᱴ ᱦᱚᱸ ᱦᱟᱱᱛᱮ ᱨᱮ ᱢᱮᱱᱟᱜᱼᱟ᱾ ᱛᱟᱨᱯᱚᱨᱮ ᱟᱵᱚᱱᱟᱜ ᱜᱩᱱᱤᱡᱚᱱ, ᱦᱮᱸ, ᱜᱩᱱᱤᱡᱚᱱ, ᱦᱮᱸ, ᱛᱟᱨᱯᱚᱨᱮ ᱫᱩᱨᱚᱫᱚᱨᱥᱚᱱ ᱪᱮᱱᱮᱞ, ᱛᱟᱨᱯᱚᱨᱮ ᱨᱮᱰᱤᱭᱳ ᱥᱮᱱᱴᱟᱨ, ᱚᱱᱟ ᱠᱚᱢᱟ ᱢᱮᱱᱟᱜ ᱟᱠᱟᱫ ᱜᱮᱭᱟ, ᱢᱟᱱᱮ ᱥᱟᱛ ᱟᱴᱴᱤ ᱪᱮᱱᱮᱞ ᱨᱤᱧ ᱟᱪᱪᱷᱟ, ᱫᱩᱨᱚᱫᱚᱨᱥᱚᱱ ᱫᱚ ᱟᱢ ᱚᱠᱟ ᱞᱮᱠᱟᱛᱮᱢ ᱪᱟᱞᱟᱣ ᱮᱱᱟ? ᱫᱩᱨᱚᱫᱚᱨᱥᱚᱱ ᱫᱚ ᱟᱠᱚ ᱠᱚ ᱤᱧ ᱥᱚᱸᱜᱮ ᱠᱚ ᱠᱚᱱᱴᱟᱠᱴ ᱠᱮᱫᱟ᱾ ᱟᱫᱚ ᱩᱱᱠᱩ ᱠᱚ ᱯᱷᱳᱱ ᱠᱟᱛᱮ ᱠᱚ ᱢᱮᱛᱟ ᱫᱤᱧᱟ ᱡᱮ, "ᱛᱟᱦᱞᱮ ᱢᱟᱹᱭ ᱞᱮ ᱟᱹᱜᱩ ᱢᱮᱭᱟ, ᱛᱟᱦᱞᱮ ᱟᱢ ᱦᱤᱡᱩᱜ ᱛᱟᱵᱚᱱ ᱢᱮ᱾" ᱛᱚ ᱵᱷᱟᱜᱮ ᱜᱮ᱾ ᱢᱟᱱᱮ ᱫᱩᱨᱚᱫᱚᱨᱥᱚᱱ ᱟᱨ ᱢᱟᱱᱮ ᱨᱮᱰᱤᱭᱳ ᱥᱮᱱᱴᱟᱨ ᱫᱚ ᱤᱧᱟᱹᱜ ᱡᱤᱭᱚᱱ ᱨᱮᱱᱟᱜ ᱢᱤᱫᱴᱟᱝ ᱢᱟᱨᱟᱠᱛᱚᱠ ᱢᱤᱫᱴᱟᱝ, ᱢᱟᱱᱮ ᱪᱮᱫ ᱠᱟᱱᱟ? ᱯᱟᱣᱱᱟ, ᱧᱟᱢ, ᱯᱟᱣᱱᱟ, ᱪᱮᱫᱟᱜ ᱯᱟᱣᱱᱟ ᱠᱟᱱᱟ? ᱫᱩᱨᱚᱫᱚᱨᱥᱚᱱ ᱟᱨ ᱨᱮᱰᱤᱭᱳ ᱥᱮᱱᱴᱟᱨ ᱨᱮᱱᱟᱜ ᱠᱟᱛᱷᱟ ᱡᱩᱫᱤᱢ ᱞᱟᱹᱭ ᱠᱷᱟᱱ, ᱤᱧ ᱜᱤᱫᱽᱨᱟᱹ ᱠᱷᱚᱱᱟᱜ ᱚᱱᱟ ᱛᱩᱨᱩᱞᱩᱞᱩ ᱟᱸᱡᱚᱢ ᱦᱩᱭ ᱠᱚᱜᱼᱟ᱾ ᱟᱪᱪᱷᱟ, ᱟᱪᱪᱷᱟ᱾ ᱚᱱᱟᱛᱮ ᱨᱚᱯᱚᱲᱟᱠᱚ, ᱦᱚᱨᱚᱯᱨᱚᱥᱟᱫᱽ ᱢᱩᱨᱢᱩ ᱨᱚᱯᱚᱲᱟᱭ, ᱢᱟᱱᱮ ᱠᱷᱚᱵᱚᱨᱮ ᱯᱟᱲᱦᱟᱣᱟᱭ᱾ ᱚᱱᱟ ᱢᱟ ᱜᱤᱫᱽᱨᱟᱹ ᱠᱷᱚᱱᱟᱜ ᱤᱧ ᱟᱸᱡᱚᱢ ᱠᱟᱫᱟ᱾ ᱠᱤᱱᱛᱩ ᱚᱱᱟ ᱡᱟᱭᱜᱟ ᱨᱮ ᱞᱮᱵᱮᱫ, ᱚᱱᱟᱨᱮ ᱠᱟᱛᱷᱟ ᱨᱚᱲ, ᱢᱟᱱᱮ ᱤᱧᱟᱹᱜ ᱯᱟᱣᱱᱟ ᱫᱚ ᱪᱮᱫ ᱠᱟᱱᱟ, ᱢᱟᱱᱮ ᱥᱟᱹᱨᱤᱜᱮ ᱱᱚᱣᱟ ᱫᱚ ᱚᱲᱟᱜ ᱨᱮᱱ ᱟᱭᱳ ᱵᱟᱵᱟ ᱠᱚᱣᱟᱜ, ᱦᱟᱯᱲᱟᱢ ᱠᱚᱣᱟᱜ ᱱᱤᱦᱟᱹᱛ ᱜᱮ ᱛᱷᱩᱢ ᱫᱟᱲᱮ ᱛᱟᱦᱮᱸ ᱠᱟᱱᱟ᱾ ᱚᱱᱟ ᱥᱟᱶ ᱥᱟᱶᱛᱮ ᱛᱚ ᱫᱤᱥᱚᱢ ᱨᱮᱱ ᱢᱟᱹᱱᱢᱤ ᱠᱚᱣᱟᱜ ᱮᱱᱮᱢ ᱫᱚ ᱢᱮᱱᱟᱜ ᱟᱠᱟᱫ ᱜᱮᱭᱟ᱾ ᱟᱫᱚ ᱱᱚᱜᱼᱚ ᱱᱚᱝᱠᱟ ᱦᱟᱸᱜ ᱱᱚᱜᱼᱚᱭ ᱢᱟᱹᱭᱟᱜ ᱥᱤᱨᱯᱟᱹ ᱯᱮ ᱧᱮᱞᱮᱫ ᱛᱟᱭᱟ, ᱥᱚᱨᱠᱟᱨᱤ, ᱵᱮᱥᱚᱨᱠᱟᱨᱤ, ᱴᱤᱵᱷᱤ ᱪᱮᱱᱮᱞ, ᱤᱭᱩᱴᱤᱭᱩᱵ ᱪᱮᱱᱮᱞ, ᱢᱟᱱᱮ ᱡᱟ ᱠᱤᱪᱷᱩ ᱠᱷᱚᱱ ᱜᱚᱴᱟ ᱜᱮ ᱯᱩᱨᱟᱹᱣ ᱠᱟᱱᱟ᱾ ᱟᱨ ᱫᱤᱥᱚᱢ ᱡᱟᱠᱟᱛ ᱦᱚᱲ ᱱᱩᱭᱟᱜ ᱯᱨᱳᱜᱨᱟᱢ ᱧᱮᱞᱮᱫ ᱠᱚ ᱵᱷᱤᱲᱟ, ᱟᱹᱰᱤ ᱨᱟᱹᱥᱠᱟᱹ ᱜᱮ ᱨᱟᱹᱥᱠᱟᱹ ᱦᱚᱪᱚᱭᱮᱫ ᱠᱚᱣᱟᱭ ᱟᱭᱟᱜ ᱦᱚᱲᱢᱚ ᱨᱮᱱᱟᱜ ᱡᱟᱦᱟᱸ ᱠᱚᱣᱥᱚᱞ, ᱡᱟᱦᱟᱸ ᱫᱟᱲᱮ᱾ ᱛᱤᱱᱟᱹᱜ ᱴᱤ ᱮᱢ ᱤᱫᱤ ᱠᱮᱫᱟ ᱢᱟᱹᱭ? ᱦᱟᱭᱮᱥᱴ ᱫᱚ ᱦᱩᱭᱩᱜ ᱠᱟᱱ ᱛᱤᱧᱟᱹ 13ᱴᱤ᱾ ᱟᱫᱚ 13ᱴᱤ ᱫᱚ ᱤᱧ ᱫᱚ ᱚᱱᱟ ᱳᱯᱮᱱ ᱥᱴᱮᱡᱽ ᱨᱮᱫᱚ ᱵᱟᱹᱧ ᱠᱚᱨᱟᱣᱟ, ᱚᱱᱟ ᱫᱚ ᱪᱮᱱᱮᱞ ᱠᱚᱨᱮ ᱜᱤᱧ ᱠᱚᱨᱟᱣᱟ᱾ ᱟᱪᱪᱷᱟ, ᱟᱪᱪᱷᱟ᱾ ᱟᱨ ᱪᱮᱱᱮᱞ ᱨᱮᱫᱚ ᱚᱱᱟ ᱫᱚ ᱴᱟᱭᱢᱤᱝ ᱚᱱᱩᱡᱟᱭᱤ ᱚᱱᱟ ᱫᱚ ᱯᱷᱳᱴᱳ ᱥᱩᱴ ᱦᱩᱭᱩᱜᱼᱟ ᱛᱚ᱾ ᱟᱨ ᱡᱚᱠᱷᱚᱱ ᱜᱮ ᱠᱷᱳᱞᱟ ᱢᱟᱴᱷ ᱨᱮᱢ ᱠᱚᱨᱟᱣᱟ, ᱚᱠᱟ ᱨᱮᱫᱚ ᱦᱚᱭᱛᱚ ᱞᱚᱥᱚᱫ ᱫᱚᱢᱮ᱾ ᱵᱟᱭ ᱪᱟᱱᱥ ᱦᱮᱸ, ᱞᱚᱥᱚᱫ ᱫᱚᱢᱮ᱾ ᱮᱵᱟᱨᱮ ᱡᱟᱦᱟᱸ ᱴᱷᱮᱱ ᱫᱚ ᱦᱚᱭ ᱫᱟᱜ ᱮᱫᱟᱭ, ᱮᱵᱟᱨ ᱡᱚᱠᱷᱚᱱ ᱜᱮ ᱦᱟᱭᱤᱴ ᱵᱟᱹᱲᱛᱤᱜ ᱠᱟᱱᱟ, ᱛᱚᱠᱷᱚᱱ ᱚᱱᱟ ᱦᱚᱭ ᱛᱮ ᱡᱮᱢᱚᱱ ᱴᱷᱮᱞᱟᱣ ᱩᱞᱴᱟᱹ, ᱟᱞᱚᱭ ᱩᱞᱴᱟᱹᱣ ᱢᱟ᱾ ᱟᱪᱪᱷᱟ, ᱟᱪᱪᱷᱟ, ᱟᱪᱪᱷᱟ᱾ ᱮᱵᱟᱨ ᱚᱱᱟ ᱫᱚ ᱵᱚᱦᱚᱜ ᱨᱮ ᱥᱩᱫᱷᱩ ᱜᱮ ᱴᱟᱦᱨᱟᱣ ᱢᱮᱱᱟᱜᱼᱟ, ᱚᱱᱟ ᱨᱮᱫᱚ ᱟᱫᱚ ᱪᱮᱫ ᱜᱮ ᱵᱟᱹᱱᱩᱜᱼᱟ᱾ ᱟᱪᱪᱷᱟ, ᱟᱪᱪᱷᱟ᱾ ᱟᱫᱚ ᱚᱱᱟ ᱴᱟᱦᱨᱟᱣ ᱡᱩᱫᱤ ᱠᱳᱱᱳ ᱠᱟᱨᱚᱱ ᱛᱮ ᱠᱤᱵᱟ ᱠᱷᱟᱨᱟᱝ ᱨᱮ ᱡᱟᱸᱜᱟ ᱧᱩᱨᱩᱭᱮᱱ ᱛᱤᱧᱟ, ᱰᱟᱝᱨᱤ ᱠᱚ ᱛᱟᱲᱟᱢ ᱠᱟᱫᱟ ᱜᱚᱰᱟ ᱨᱮ, ᱚᱱᱟ ᱨᱮ ᱧᱩᱨᱩᱭᱮᱱᱟ, ᱠᱳᱱᱳ ᱠᱟᱨᱚᱱ ᱛᱮ ᱠᱟᱹᱴᱤᱡ ᱪᱩᱞᱩᱝ ᱤᱧ ᱰᱤᱥᱵᱮᱞᱮᱱᱥ ᱞᱮᱱᱠᱷᱟᱱ, ᱢᱮᱱᱠᱷᱟᱱ ᱤᱧ ᱥᱟᱶ ᱥᱟᱶᱛᱮ ᱟᱨᱚ ᱯᱟᱵᱽᱞᱤᱠ ᱠᱚᱣᱟᱜ ᱤᱱᱡᱩᱨᱤ ᱦᱩᱭ ᱫᱟᱲᱮᱭᱟᱛᱟ ᱠᱚᱣᱟ᱾ ᱛᱚ ᱤᱱᱟᱹ ᱞᱮᱠᱟᱛᱮ ᱳᱯᱮᱱ ᱢᱟᱴᱷ ᱠᱚᱨᱮ ᱫᱚ ᱩᱱᱟᱹᱜ ᱦᱟᱭᱤᱴ ᱫᱚ ᱵᱟᱹᱧ ᱦᱟᱛᱟᱣᱟ᱾ ᱟᱪᱪᱷᱟ, ᱚᱱᱟ ᱡᱮ 13ᱴᱤ ᱛᱟᱦᱮᱱᱟ, 13, ᱚᱱᱟ ᱫᱚ ᱛᱤᱱᱟᱹᱜ ᱴᱷᱤᱞᱤ ᱟᱨ ᱛᱤᱱᱟᱹᱜ ᱞᱚᱴᱟ ᱛᱟᱦᱮᱱᱟ? ᱯᱮᱭᱟ ᱜᱮ ᱴᱷᱤᱞᱤ ᱫᱚ ᱛᱟᱦᱮᱱᱟ, ᱞᱚᱴᱟ ᱜᱮ 10ᱴᱤ ᱛᱟᱦᱮᱱᱟ᱾ 10 ᱜᱚᱴᱟᱝ᱾ ᱦᱮᱸ᱾ ᱪᱮᱫᱟᱜ ᱵᱟᱝ ᱥᱮ ᱩᱭᱦᱟᱹᱨ ᱢᱟ ᱟᱹᱰᱤ ᱠᱤᱪᱷᱩ ᱢᱮᱱᱟᱜ ᱱᱤᱭᱟᱹ ᱡᱮ ᱟᱨᱦᱚᱸ ᱠᱟᱹᱴᱤᱡ ᱦᱟᱭᱤᱴ ᱠᱟᱛᱮ ᱡᱮ, ᱠᱤᱱᱛᱩ ᱚᱱᱠᱟ ᱜᱮ ᱢᱟᱱᱮ ᱦᱟᱭᱤᱴ ᱮᱢ ᱠᱚᱨᱟᱣᱟ, ᱠᱤᱱᱛᱩ ᱚᱱᱠᱟ ᱥᱴᱮᱡᱽ ᱵᱟᱠᱚ ᱮᱢᱟᱢᱟ᱾ ᱚᱱᱟ ᱢᱤᱫᱴᱟᱝ ᱢᱩᱥᱠᱤᱞ ᱛᱟᱦᱮᱱᱟ᱾ ᱡᱟᱭᱦᱳᱠ, ᱟᱨᱦᱚᱸ ᱩᱭᱦᱟᱹᱨ ᱵᱷᱟᱵᱽᱱᱟ ᱦᱩᱭ ᱠᱟᱱᱟ ᱰᱤᱯᱷᱟᱨᱮᱱᱥ ᱠᱤᱪᱷᱩ, ᱵᱷᱚᱵᱤᱥᱥᱚᱛ ᱨᱮ ᱦᱚᱭᱛᱳ ᱟᱨᱦᱚᱸ ᱵᱚᱱ ᱧᱮᱞ ᱧᱟᱢᱟ᱾ ᱛᱚ ᱟᱨᱦᱚᱸ ᱠᱩᱥᱤ ᱵᱩᱡᱷᱟᱹᱜ ᱠᱟᱱᱟ᱾ ᱱᱤᱛᱚᱜ ᱵᱟᱝ ᱞᱟᱹᱭ ᱞᱮᱠᱷᱟᱱ ᱵᱟᱝ, ᱟᱢᱟᱜ ᱵᱷᱤᱰᱤᱭᱳ ᱛᱟᱞᱟ ᱛᱮᱜᱮᱧ ᱞᱟᱹᱭᱟ᱾ ᱱᱤᱛᱚᱜ ᱢᱟᱱᱮ ᱥᱳᱥᱟᱞ ᱢᱤᱰᱤᱭᱟ ᱨᱮ ᱟᱹᱰᱤ ᱜᱟᱱ ᱛᱤᱨᱞᱟᱹ ᱦᱚᱯᱚᱱ ᱠᱚ ᱩᱰᱩᱝ ᱠᱟᱱ ᱛᱟᱵᱚᱱᱟ, ᱯᱟᱨᱯᱷᱚᱨᱢᱮᱱᱥ ᱮᱫ ᱛᱟᱵᱚᱱᱟ ᱠᱚ, ᱠᱩᱥᱤ ᱵᱩᱡᱷᱟᱹᱜ ᱠᱟᱱᱟ᱾ ᱢᱟᱱᱮ ᱟᱢ ᱠᱚ ᱯᱟᱸᱡᱟ ᱟᱠᱟᱫ ᱢᱮᱭᱟ᱾ ᱦᱮᱸ, ᱯᱟᱸᱡᱟ ᱟᱠᱟᱫᱤᱧᱟ ᱠᱚ᱾ ᱦᱮᱸ, ᱢᱟᱱᱮ ᱟᱢ ᱠᱚ ᱜᱚᱲᱚ ᱟᱢ ᱠᱟᱱᱟ ᱟᱨᱠᱤ᱾ ᱜᱚᱲᱚᱣᱟᱹᱧ ᱠᱟᱱᱟ ᱠᱚ᱾ ᱦᱮᱸ, ᱱᱤᱦᱟᱹᱛ ᱜᱮ ᱞᱟᱹᱠᱛᱤ ᱠᱟᱱ ᱮᱠᱫᱚᱢ ᱜᱮᱭᱟ᱾ ᱞᱟᱹᱠᱛᱤ ᱠᱟᱱᱟ, ᱦᱮᱸ᱾ ᱡᱮ ᱛᱮᱦᱮᱧ ᱵᱤᱡᱚᱞᱤ ᱢᱩᱨᱢᱩ ᱫᱚ ᱛᱮᱦᱮᱧ ᱢᱤᱫᱴᱮᱡ ᱜᱮᱭᱟᱭ᱾ ᱱᱤᱛ ᱫᱚᱨᱠᱟᱨᱚᱜ ᱠᱟᱱᱟ ᱡᱮ ᱵᱤᱡᱚᱞᱤ ᱢᱩᱨᱢᱩ ᱦᱟᱡᱟᱨ ᱠᱮᱱ ᱠᱳᱴᱤ ᱠᱷᱚᱱ ᱠᱚ ᱩᱰᱩᱠᱚᱜ ᱢᱟ᱾ ᱛᱮᱦᱮᱧ ᱢᱮᱥᱤ ᱯᱷᱩᱴᱵᱚᱞ ᱮ ᱠᱷᱮᱞ ᱠᱟᱫᱟᱭ, ᱛᱮᱦᱮᱧ ᱚᱱᱠᱟᱱ ᱯᱷᱩᱴᱵᱚᱞᱟᱨ ᱟᱹᱰᱤ ᱰᱷᱮᱨ ᱠᱚ ᱩᱰᱩᱝ ᱠᱟᱱᱟ, ᱠᱤᱱᱛᱩ ᱢᱮᱥᱤ ᱫᱚ ᱢᱮᱥᱤ ᱜᱮ ᱛᱟᱦᱮᱸ ᱠᱟᱱᱟ᱾ ᱛᱚ ᱤᱧ ᱦᱚᱧ ᱢᱮᱱᱟ ᱵᱤᱡᱚᱞᱤ ᱫᱚ ᱵᱤᱡᱚᱞᱤ ᱜᱮ ᱛᱟᱦᱮᱱᱟ, ᱠᱤᱱᱛᱩ ᱱᱚᱣᱟ ᱫᱤᱥᱚᱢ ᱨᱮ ᱥᱟᱱᱟᱢ ᱢᱟᱹᱱᱢᱤ ᱠᱚᱜᱮ ᱵᱤᱡᱚᱞᱤ ᱞᱮᱠᱟ ᱛᱮᱭᱟᱨᱚᱜ ᱛᱟᱵᱚᱱ ᱯᱮ, ᱫᱮᱥ ᱫᱤᱥᱚᱢ ᱪᱟᱞᱟᱜ ᱛᱟᱵᱚᱱ ᱯᱮ᱾ ᱟᱵᱚ ᱫᱚ ᱟᱭᱳ ᱠᱟᱱᱟ ᱵᱚᱱ, ᱟᱵᱚ ᱫᱚ ᱡᱷᱚᱛᱚ ᱜᱮᱵᱚᱱ ᱫᱟᱲᱮᱭᱟᱜᱼᱟ, ᱚᱲᱟᱜ ᱥᱚᱝᱥᱟᱨ ᱵᱚᱱ ᱢᱮᱱᱴᱮᱱᱥᱟ, ᱵᱟᱦᱨᱮ ᱦᱚᱸᱵᱚᱱ ᱢᱮᱱᱴᱮᱱ ᱫᱟᱲᱮᱭᱟᱜᱼᱟ᱾ ᱡᱩᱫᱤ ᱟᱵᱚᱱᱟᱜ ᱩᱭᱦᱟᱹᱨ ᱵᱷᱟᱵᱽᱱᱟ ᱥᱚᱴᱷᱤᱠ᱾ ᱦᱮᱸ, ᱟᱨ ᱢᱤᱫᱴᱟᱝ ᱠᱟᱛᱷᱟ, ᱵᱟᱵᱟ ᱦᱚᱲ ᱫᱚ ᱵᱤᱦᱟᱹᱛ ᱜᱚᱲᱚ ᱞᱟᱹᱠᱛᱤ ᱠᱟᱱᱟ᱾ ᱵᱟᱵᱟ ᱦᱚᱲ ᱡᱩᱫᱤ ᱵᱟᱠᱚ ᱜᱚᱲᱚ ᱟᱵᱚᱱᱟ, ᱟᱵᱚ ᱡᱟᱦᱟᱸ ᱛᱤᱱᱟᱹᱜ ᱜᱮᱵᱚᱱ ᱢᱚᱱᱮᱭᱟ ᱡᱮ ᱟᱵᱚ ᱫᱚᱵᱚᱱ ᱟᱡᱟᱫ ᱜᱮᱭᱟ, ᱟᱹᱰᱤ ᱥᱮᱯᱴᱤ ᱜᱮᱭᱟᱵᱚᱱ, ᱵᱟᱝᱟ, ᱤᱧᱤᱧ ᱢᱮᱱᱟ ᱵᱟᱵᱚᱱ ᱥᱮᱯᱴᱤᱭᱟ᱾ ᱠᱩᱲᱤ ᱦᱚᱯᱚᱱ ᱫᱚ ᱠᱚᱱᱯᱷᱤᱰᱮᱱᱥ ᱵᱷᱟᱜᱮᱭᱟ, ᱚᱵᱷᱟᱨ ᱠᱚᱱᱯᱷᱤᱰᱮᱱᱥ ᱫᱚ ᱵᱟᱭ ᱵᱷᱟᱜᱮᱭᱟ᱾ ᱱᱚᱣᱟ ᱫᱚ ᱟᱵᱚ ᱡᱟᱦᱟᱸ ᱛᱤᱱᱟᱹᱜ ᱥᱟᱫᱷᱤᱱ ᱠᱟᱛᱮ ᱢᱮᱱᱟᱜ ᱵᱚᱱ ᱨᱮᱦᱚᱸ, ᱠᱤᱱᱛᱩ ᱚᱠᱟ ᱴᱷᱮᱱ ᱪᱚ ᱠᱟᱹᱴᱤᱡ ᱮᱴᱠᱮᱴᱚᱬᱮ ᱢᱮᱱᱟᱜ ᱟᱠᱟᱫ ᱜᱮᱭᱟ᱾ ᱟᱪᱪᱷᱟ, ᱟᱪᱪᱷᱟ᱾ ᱱᱚᱣᱟ ᱫᱚ ᱤᱧᱤᱧ ᱢᱚᱱᱮᱭᱟ᱾ ᱟᱫᱚ ᱚᱠᱚᱭ ᱚᱠᱟ ᱞᱮᱠᱟᱛᱮ ᱢᱚᱱᱮᱭᱟ ᱵᱟᱹᱧ ᱵᱟᱰᱟᱭᱟ᱾ ᱡᱟᱭᱦᱳᱠ, ᱟᱫᱚ ᱟᱢᱟᱜ ᱯᱨᱳᱜᱨᱟᱢ ᱞᱮ ᱧᱮᱞᱟ ᱟᱞᱮ ᱫᱚ, ᱟᱨ ᱤᱭᱩᱴᱤᱭᱩᱵ ᱨᱮᱦᱚᱸ ᱞᱮ ᱧᱮᱞ ᱢᱮᱭᱟ, ᱟᱠᱷᱲᱟ ᱨᱮᱦᱚᱸ ᱞᱮ ᱧᱮᱞ ᱢᱮᱭᱟ᱾ ᱱᱚᱜᱼᱚᱭ ᱛᱮᱦᱮᱧ ᱟᱢ ᱥᱟᱞᱟᱜ ᱜᱟᱞᱢᱟᱨᱟᱣ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱟᱢ ᱥᱩᱨ ᱨᱮ ᱫᱩᱲᱩᱵ ᱠᱟᱛᱮ ᱢᱤᱫᱴᱟᱝ ᱵᱟᱝ, ᱵᱤᱥᱮᱥ ᱠᱟᱭᱛᱮ ᱢᱤᱫᱴᱟᱝ ᱨᱟᱹᱥᱠᱟᱹ ᱪᱮᱫ ᱠᱟᱱᱟ, ᱞᱚᱵᱟ ᱫᱟ ᱫᱤᱱᱟᱹᱢ ᱫᱤᱱᱤᱧ ᱧᱮᱞ ᱠᱟᱫᱮᱭᱟ ᱡᱮ ᱩᱱᱤ ᱠᱟᱞᱪᱟᱨ ᱥᱮᱨᱮᱧ, ᱮᱱᱮᱡ ᱥᱮᱨᱮᱧ, ᱢᱟᱜ ᱢᱚᱬᱮ ᱠᱚ, ᱮᱢᱟᱱ ᱛᱮᱢᱟᱱ ᱠᱚ, ᱵᱤᱱᱛᱤ ᱵᱟᱠᱷᱮᱬ ᱠᱚ ᱠᱚᱨᱟᱣᱟ᱾ ᱠᱤᱱᱛᱩ ᱩᱱᱤ ᱪᱮᱫ ᱮ ᱠᱚᱨᱟᱣᱟᱭ, ᱤᱧ ᱫᱚ ᱟᱸᱡᱚᱢ ᱠᱟᱫᱮᱭᱟᱹᱧ᱾ ᱡᱚᱠᱷᱚᱱ ᱨᱤᱭᱮᱞ ᱨᱮ ᱧᱟᱯᱟᱢ ᱦᱩᱭᱱᱟ, ᱛᱚᱠᱷᱚᱱ ᱛᱚ ᱵᱤᱥᱟᱞ ᱠᱩᱥᱤ᱾ ᱛᱟᱨᱯᱚᱨᱮ ᱩᱱᱤ ᱛᱮᱦᱮᱧ ᱤᱧᱟᱹᱜ ᱤᱱᱴᱟᱨᱵᱷᱤᱭᱩ ᱦᱟᱛᱟᱣ ᱦᱮᱡ ᱠᱟᱱᱟ, ᱚᱱᱟ ᱠᱷᱚᱱᱟᱜ ᱠᱩᱥᱤ ᱨᱮᱱᱟᱜ ᱪᱮᱫ ᱦᱩᱭ ᱫᱟᱲᱮᱭᱟᱜᱼᱟ? ᱦᱮᱸ, ᱴᱷᱤᱠ ᱜᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱟᱢᱟᱜ ᱱᱚᱣᱟ ᱛᱟᱲᱟᱢ ᱰᱟᱦᱟᱨ ᱯᱷᱟᱭᱞᱟ ᱜᱮ ᱛᱟᱦᱮᱱ ᱢᱟ, ᱟᱨ ᱚᱲᱟᱜ ᱦᱚᱲᱟᱜ ᱥᱟᱯᱳᱨᱴ ᱦᱚᱸ ᱡᱟᱭᱡᱩᱜᱽ ᱜᱮᱢ ᱧᱟᱢᱟ, ᱟᱭᱳ ᱵᱟᱵᱟ ᱥᱮᱫ ᱠᱷᱚᱱ ᱦᱚᱸ, ᱛᱚ ᱡᱟᱶᱟᱭ ᱥᱮᱫ ᱠᱷᱚᱱ ᱦᱚᱸ, ᱟᱨ ᱡᱚᱛᱚ ᱜᱮ ᱱᱟᱯᱟᱭ ᱜᱮ, ᱱᱟᱯᱟᱭ ᱜᱮ᱾ ᱢᱟ ᱮᱱᱠᱷᱟᱱ ᱟᱫᱚ ᱱᱚᱜᱼᱚᱭ ᱯᱮ ᱧᱮᱞ ᱠᱮᱫ ᱛᱟᱭᱟ ᱥᱟᱨᱴᱤᱯᱷᱤᱠᱮᱴ ᱠᱚ, ᱯᱮᱯᱟᱨ ᱠᱚ, ᱡᱟᱦᱟᱸ ᱯᱮᱯᱟᱨ ᱠᱟᱴᱤᱝ ᱠᱚ, ᱚᱠᱟ ᱫᱚ ᱪᱮᱫ, ᱚᱱᱟ ᱫᱚ ᱛᱟᱢᱤᱞ ᱥᱮ ᱛᱮᱞᱮᱜᱩ ᱛᱮ ᱢᱮᱱᱟᱜᱼᱟ? ᱚᱱᱟ ᱫᱚ ᱛᱮᱞᱮᱜᱩ ᱠᱟᱱᱟ᱾ ᱛᱮᱞᱮᱜᱩ ᱛᱮ, ᱚᱱᱟ ᱠᱚᱫᱚ ᱯᱟᱲᱦᱟᱣ ᱦᱚᱸ ᱢᱩᱥᱠᱤᱞ ᱜᱮᱭᱟ᱾ ᱢᱩᱥᱠᱤᱞ ᱜᱮᱭᱟ᱾ ᱟᱨ ᱡᱟᱦᱟᱸ ᱫᱚ ᱵᱟᱝᱞᱟ ᱛᱮ ᱢᱮᱱᱟᱜᱼᱟ, ᱚᱱᱟ ᱠᱚᱫᱚ ᱴᱷᱤᱠ ᱜᱮᱭᱟ᱾ ᱚᱠᱟ ᱠᱚᱫᱚ ᱦᱤᱱᱫᱤ ᱛᱮ ᱢᱮᱱᱟᱜᱼᱟ, ᱚᱱᱟ ᱠᱚᱦᱚᱸ ᱴᱷᱤᱠ ᱜᱮᱭᱟ, ᱢᱚᱴᱟᱢᱩᱴᱤ ᱯᱟᱲᱦᱟᱣ ᱜᱟᱱᱚᱜ ᱠᱟᱱᱟ᱾ ᱟᱨ ᱱᱚᱰᱮ ᱡᱟᱦᱟᱸ ᱠᱚᱯᱮ ᱧᱮᱞ ᱮᱫᱟ, ᱱᱚᱣᱟ ᱠᱷᱚᱱ ᱟᱨᱦᱚᱸ ᱢᱮᱱᱟᱜ ᱜᱮᱭᱟ ᱚᱲᱟᱜ ᱨᱮ᱾ ᱚᱲᱟᱜ ᱨᱮ ᱢᱮᱱᱟᱜ ᱜᱮᱭᱟ᱾ ᱟᱨᱚ ᱟᱭᱟᱜ ᱡᱟᱦᱟᱸ ᱥᱟᱨᱴᱤᱯᱷᱤᱠᱮᱴ ᱠᱚ, 50-60 ᱫᱚ ᱚᱱᱟ ᱫᱚ ᱞᱚᱥ ᱱᱚᱥᱴᱚ ᱟᱠᱟᱱᱟ᱾ ᱟᱹᱰᱤ ᱫᱩᱠ ᱨᱮᱱᱟᱜ ᱠᱟᱛᱷᱟ, ᱡᱩᱫᱤ ᱛᱟᱦᱮᱸ ᱠᱚᱜᱼᱟ, ᱩᱫᱩᱜ ᱫᱟᱲᱮ ᱟᱨ ᱚᱱᱟ ᱠᱚᱯᱮ ᱧᱮᱞ ᱫᱟᱲᱮ ᱠᱮᱭᱟ ᱵᱚᱱ᱾ ᱦᱚᱸ᱾ ᱛᱚ ᱵᱤᱵᱷᱤᱱᱱᱚ ᱪᱮᱱᱮᱞ ᱠᱚᱠᱚ ᱦᱤᱡᱩᱜ ᱜᱮᱭᱟ᱾ ᱛᱚ ᱩᱱᱠᱩ ᱫᱚ ᱩᱱᱟᱹᱜ ᱪᱮᱦᱨᱟ ᱥᱟᱶᱛᱮ ᱩᱱᱠᱩ ᱵᱷᱤᱰᱤᱭᱳ ᱵᱟᱠᱚ ᱛᱩᱞᱟᱹᱣ ᱤᱫᱤ ᱫᱟᱲᱮ ᱠᱟᱣᱫᱟ᱾ ᱛᱚ ᱫᱟᱫᱟ ᱛᱟᱹᱠᱤᱱᱟᱜ ᱤᱱᱴᱟᱨᱵᱷᱤᱭᱩ ᱴᱟᱜ ᱥᱟᱱᱟᱢ ᱠᱚᱜᱮ ᱧᱮᱞ ᱛᱟᱵᱚᱱ ᱯᱮ᱾ ᱟᱨ ᱤᱧ ᱢᱟ ᱢᱮᱱᱟᱜ ᱜᱮ, ᱢᱮᱱᱟᱜ ᱟᱠᱟᱫᱤᱧ ᱜᱮᱭᱟ᱾ ᱟᱨ ᱱᱮᱣᱛᱟᱭ ᱛᱟᱵᱚᱱ ᱯᱮ, ᱟᱠᱷᱲᱟ ᱠᱚ ᱚᱠᱚᱭ ᱯᱮ ᱥᱟᱯᱲᱟᱣ ᱮᱫᱟ, ᱱᱮᱣᱛᱟᱭ ᱯᱮ, ᱮᱱᱮᱡ ᱥᱮᱨᱮᱧ ᱧᱮᱞ ᱯᱮ, ᱟᱨ ᱫᱤᱥᱚᱢ ᱦᱚᱲ ᱨᱟᱹᱥᱠᱟᱹ ᱯᱮ ᱵᱩᱡᱷᱟᱹᱣᱟ᱾ ᱤᱧᱤᱧ ᱠᱷᱚᱡᱚᱜᱼᱟ ᱥᱟᱱᱟᱢ ᱡᱟᱭᱜᱟ ᱥᱮᱴᱮᱨ ᱞᱟᱹᱜᱤᱫ᱾ ᱟᱨ ᱩᱨᱩᱢᱤᱧ ᱢᱟᱠᱚ 1 ᱠᱷᱚᱱᱟᱜ 100 ᱥᱟᱱᱟᱢ ᱠᱚᱜᱮ᱾ ᱟᱨ ᱱᱚᱝᱠᱟ ᱜᱮ ᱡᱚᱛᱚ ᱦᱚᱲ ᱛᱮᱭᱟᱨᱚᱜ ᱛᱟᱵᱚᱱ ᱯᱮ᱾ ᱨᱟᱹᱥᱠᱟᱹ ᱨᱮᱵᱚᱱ ᱛᱟᱦᱮᱱ ᱢᱟ᱾ ᱜᱚᱴᱟ ᱫᱤᱥᱚᱢ ᱵᱚᱱ ᱦᱟᱢᱮᱴᱟ᱾ ᱟᱵᱚᱱᱤᱡ ᱫᱚ ᱢᱮᱱᱟᱜ ᱟᱠᱟᱫᱮ ᱛᱟᱵᱚᱱ ᱜᱮᱭᱟ᱾ ᱫᱨᱚᱯᱚᱫᱤ ᱢᱩᱨᱢᱩ, ᱦᱮᱸ᱾ ᱛᱮᱦᱮᱧ ᱩᱱᱤ ᱛᱤᱱᱟᱹᱜ ᱞᱟᱹᱴᱩ ᱡᱟᱭᱜᱟ ᱨᱮ ᱫᱩᱲᱩᱵ ᱠᱟᱱᱟ᱾ ᱦᱮᱸ᱾ ᱚᱞᱚᱜ ᱯᱟᱲᱦᱟᱜ ᱥᱟᱹᱨᱤᱜᱮ ᱱᱤᱦᱟᱹᱛ ᱜᱮ ᱞᱟᱹᱠᱛᱤ ᱠᱟᱱᱟ᱾ ᱞᱟᱹᱠᱛᱤ ᱠᱟᱱᱟ᱾ ᱚᱞᱚᱜ ᱯᱟᱲᱦᱟᱜ ᱵᱟᱝᱠᱷᱟᱱ ᱫᱚ ᱫᱩᱱᱤᱭᱟᱹ ᱨᱮ ᱪᱮᱫ ᱜᱮ ᱵᱟᱭ ᱦᱩᱭᱩᱜᱼᱟ᱾ ᱚᱱᱟᱛᱤᱧ ᱢᱮᱱᱟ, ᱡᱟᱦᱟᱸᱭ ᱠᱚ ᱚᱞᱚᱜ ᱯᱟᱲᱦᱟᱜ ᱯᱮ ᱥᱮᱬᱟᱭ ᱠᱟᱱᱟ, ᱱᱤᱦᱟᱹᱛ ᱜᱮ ᱥᱮᱬᱟᱭ ᱛᱟᱵᱚᱱ ᱯᱮ ᱟᱨ ᱞᱟᱦᱟ ᱥᱮᱫ ᱪᱟᱞᱟᱜ ᱛᱟᱵᱚᱱ ᱯᱮ᱾ ᱥᱟᱱᱟᱢ ᱠᱚᱜᱮ ᱡᱚᱦᱟᱨ ᱟᱨ ᱵᱮᱥ ᱜᱮ ᱛᱟᱦᱮᱱ ᱛᱟᱵᱚᱱ ᱯᱮ᱾ ᱡᱚᱦᱟᱨ, ᱡᱚᱦᱟᱨ᱾